ᱥᱮᱛᱟᱜ ᱮᱱᱟ᱾ ᱵᱟᱯᱨᱮ, ᱛᱮᱦᱮᱧ ᱫᱚ ᱟᱨᱚ ᱠᱟᱹᱢᱤ ᱪᱟᱞᱟᱣ ᱦᱩᱭᱩᱜᱼᱟ᱾ ᱞᱚᱜᱚᱱᱤᱧ ᱫᱟᱹᱛᱟᱹᱱᱤ ᱞᱮᱱ ᱜᱮ᱾ ᱫᱮᱱ ᱞᱚᱜᱚᱱ ᱫᱟᱠᱟ ᱤᱢᱟᱹᱧ ᱢᱮ, ᱠᱟᱹᱢᱤᱧ ᱪᱟᱞᱟᱜᱼᱟ᱾ ᱱᱮᱜᱼᱮ ᱜᱮᱢ ᱫᱟᱹᱛᱟᱹᱱᱤᱭᱮᱱᱟ, ᱫᱟᱹᱛᱟᱹᱱᱤ ᱛᱚᱨᱟ ᱜᱮ ᱫᱟᱠᱟ? ᱪᱮᱫ ᱫᱟᱹᱛᱟᱹᱱᱤ ᱛᱚᱨᱟ ᱵᱟᱝᱠᱷᱟᱱ ᱫᱚ ᱪᱮᱫ? ᱚᱠᱛᱚ ᱫᱚ ᱡᱟᱹᱱᱤᱡ ᱵᱟᱝ ᱦᱩᱭᱩᱜ ᱠᱟᱱᱛᱮ᱾ ᱟᱢ ᱫᱚ ᱫᱮᱱ ᱤᱢᱟᱹᱧ ᱢᱮᱥᱮ᱾ ᱦᱮᱸ, ᱦᱮᱸ, ᱢᱮᱱ ᱛᱚᱨᱟ ᱜᱮ ᱫᱟᱠᱟᱢ ᱧᱟᱢᱟ ᱵᱟᱝ? ᱵᱟᱝ ᱤᱥᱤᱱ ᱞᱮᱱᱠᱷᱟᱱ ᱜᱮ ᱤᱧ ᱫᱚ ᱚᱠᱟᱨᱤᱧ ᱧᱟᱢ ᱛᱮ? ᱤᱥᱤᱱ ᱞᱮᱱ ᱜᱮ, ᱡᱚᱢ ᱜᱮᱭᱟᱢ ᱥᱮ? ᱪᱮᱫ? ᱱᱤᱛ ᱦᱚᱸ ᱫᱟᱠᱟ ᱟᱹᱣᱨᱤᱢ ᱤᱥᱤᱱᱟ? ᱪᱮᱫ ᱮᱢ ᱪᱤᱠᱟᱹᱭᱮᱫ ᱛᱮ? ᱱᱤᱛ ᱦᱚᱸ ᱟᱹᱣᱨᱤ ᱤᱥᱤᱱᱟ ᱫᱟᱠᱟ᱾ ᱪᱮᱫ ᱤᱧ ᱪᱤᱠᱟᱹᱭᱮᱫᱟ, ᱵᱟᱹᱧ ᱪᱤᱠᱟᱹᱭᱮᱫᱟ, ᱟᱢ ᱦᱚᱸᱛᱚᱢ ᱧᱮᱞᱮᱧ ᱠᱟᱱ ᱜᱮᱭᱟ᱾ ᱫᱟᱠᱟ ᱫᱚ ᱡᱟᱹᱱᱤᱡ ᱢᱮᱱ ᱛᱚᱨᱟ ᱜᱮᱢ ᱧᱟᱢᱟ, ᱵᱟᱝ? ᱫᱟᱠᱟ ᱫᱚᱧ ᱪᱚᱸᱫᱟ ᱟᱠᱟᱫ ᱜᱮᱭᱟ ᱥᱮ? ᱟᱢ ᱫᱚ ᱮᱠᱷᱮᱱᱮᱢ ᱡᱟᱹᱯᱤᱫ ᱠᱟᱜ ᱠᱟᱱᱟ, ᱪᱮᱫ ᱮᱢ ᱵᱩᱡᱟ? ᱪᱮᱫ ᱡᱟᱹᱯᱤᱫ? ᱡᱟᱹᱯᱤᱫ ᱫᱚ ᱡᱟᱹᱱᱤᱡ ᱤᱧ ᱢᱚᱛᱚᱡ ᱜᱤᱧ ᱡᱟᱹᱯᱤᱫ ᱠᱟᱫᱟ, ᱟᱢ ᱫᱚ ᱵᱟᱢ ᱡᱟᱹᱯᱤᱫ ᱠᱟᱫᱟ᱾ ᱦᱟᱱᱟ ᱱᱤᱭᱟᱹ ᱫᱚ ᱟᱞᱚᱢ ᱢᱮᱱᱟ, ᱫᱮᱱ ᱛᱚ ᱞᱚᱜᱚᱱ ᱮᱢ ᱦᱚᱫ ᱟᱹᱧ ᱢᱮ ᱫᱟᱠᱟ᱾ ᱟᱫᱚ ᱵᱟᱝ ᱤᱥᱤᱱ ᱞᱮᱱᱠᱷᱟᱱ ᱜᱮ ᱵᱮᱨᱮᱞ ᱛᱮᱜᱮᱧ ᱮᱢᱟᱢᱟ ᱥᱮ ᱪᱮᱫ? ᱤᱥᱤᱱ ᱞᱮᱱ ᱜᱮ ᱮᱢᱟᱢ ᱜᱮᱭᱟᱹᱧ ᱥᱮ᱾ ᱪᱮᱫ ᱮᱢ ᱢᱮᱱ ᱠᱮᱫᱟ? ᱵᱮᱨᱮᱞ ᱛᱮᱢ ᱤᱢᱟᱹᱧᱟ? ᱤᱧ ᱫᱚ ᱰᱟᱝᱨᱤ ᱞᱮᱠᱟᱢ ᱧᱮᱞᱮᱧ ᱠᱟᱱᱟ ᱥᱮ ᱪᱮᱫ? ᱞᱚᱜᱚᱱ ᱤᱥᱤᱱ ᱦᱚᱫ ᱢᱮ ᱱᱤᱛ ᱜᱮ᱾ ᱦᱮᱸ, ᱦᱮᱸ, ᱰᱟᱝᱨᱤ ᱠᱟᱱ ᱜᱮᱭᱟᱢ᱾ ᱦᱮᱞᱟ ᱢᱮ ᱫᱩ ᱜᱷᱟᱥ ᱟᱹᱛᱤᱧ᱾ ᱵᱟᱵᱟ ᱨᱮ ᱵᱟᱵᱟ, ᱞᱟᱡ ᱨᱮᱫᱚ ᱡᱟᱹᱱᱤᱡ ᱥᱮᱸᱜᱮᱞ ᱡᱩᱞᱩᱜ ᱠᱟᱱ ᱛᱟᱭᱟ᱾ ᱥᱮᱸᱜᱮᱞ ᱟᱨ ᱵᱟᱝᱠᱷᱟᱱ ᱫᱚ ᱪᱮᱫ? ᱟᱞᱚᱢ ᱵᱚᱠᱚᱛ ᱵᱚᱠᱚᱛᱚᱜᱼᱟ ᱥᱮᱛᱟᱜ ᱠᱷᱚᱱ ᱫᱚ᱾ ᱟᱢ ᱫᱚ ᱞᱚᱜᱚᱱ ᱫᱮᱱ ᱫᱟᱠᱟ ᱮᱢ ᱦᱚᱫ ᱟᱹᱧ ᱢᱮ ᱛᱚ᱾ ᱪᱮᱫ ᱤᱧ ᱵᱚᱠᱚᱛ ᱵᱚᱠᱚᱛᱚᱜ ᱠᱟᱱᱟ ᱤᱧ ᱫᱚ? ᱟᱢ ᱜᱮᱛᱚ ᱠᱟᱛᱷᱟ ᱜᱮᱢ ᱵᱟᱹᱲᱛᱤ ᱤᱫᱤᱭᱮᱫᱟ᱾ ᱵᱟᱵᱟ ᱨᱮ ᱵᱟᱵᱟ, ᱱᱮ ᱦᱚᱲ ᱜᱮᱠᱚ ᱫᱚᱥ ᱢᱮᱭᱟ᱾ ᱫᱷᱩᱨ ᱵᱚ, ᱵᱚᱠᱚᱛ ᱵᱚᱠᱚᱛᱚᱜ ᱠᱟᱱ ᱜᱮᱭᱟᱭ᱾ ᱛᱷᱤᱨᱚᱜ ᱢᱮᱥᱮ᱾ ᱟᱢ ᱫᱚ ᱞᱚᱜᱚᱱ ᱟᱢᱟᱜ ᱠᱟᱹᱢᱤᱭ ᱛᱟᱢ, ᱵᱩᱡᱽ ᱠᱮᱫᱟᱢ? ᱛᱷᱤᱨ ᱠᱚᱜ ᱢᱮ᱾ ᱛᱷᱤᱨᱚᱜ ᱢᱮ, ᱛᱷᱤᱨᱚᱜ ᱢᱮ, ᱵᱩᱡᱽ ᱠᱮᱫᱟᱢ? ᱤᱥᱤᱱᱚᱜ ᱠᱟᱱᱟ, ᱟᱨ ᱛᱷᱚᱲᱟ ᱜᱟᱱ ᱵᱟᱹᱠᱤ ᱢᱮᱱᱟᱜᱼᱟ᱾ ᱠᱟᱹᱣᱢᱟᱹᱣ ᱪᱟᱵᱟ ᱠᱮᱫᱟᱭ ᱥᱮᱛᱟᱜ ᱠᱷᱚᱱ ᱜᱮ᱾ ᱱᱮ, ᱱᱮ, ᱦᱤᱡᱩᱜ ᱢᱮ, ᱫᱟᱠᱟ ᱦᱩᱭᱱᱟ, ᱟᱹᱰᱤ ᱨᱮᱸᱜᱮᱡ ᱠᱟᱜ ᱢᱮᱭᱟ, ᱞᱚᱜᱚᱱ ᱡᱚᱢ ᱦᱚᱫ ᱢᱮ᱾ ᱦᱳᱭ ᱛᱚᱵᱮ, ᱟᱢ ᱦᱚᱸ ᱫᱩᱲᱩᱵ ᱢᱮ, ᱢᱤᱫ ᱥᱟᱶ ᱛᱮᱜᱮ ᱞᱟᱝ ᱡᱚᱢᱟ᱾ ᱢᱟ ᱛᱚᱵᱮ, ᱡᱚᱢ ᱫᱚ ᱫᱷᱩᱨᱟᱹᱜ ᱢᱮ, ᱢᱤᱫ ᱥᱟᱶ ᱛᱮᱜᱮ ᱞᱟᱝ ᱡᱚᱢᱟ, ᱟᱨ ᱵᱟᱝᱠᱷᱟᱱ ᱟᱢ ᱫᱚ ᱪᱮᱫᱟᱜ ᱮᱢ ᱠᱚᱭᱚᱜ ᱠᱟᱜᱼᱟ? ᱵᱟᱝ, ᱵᱟᱝ, ᱟᱢ ᱫᱚ ᱡᱚᱢ ᱞᱟᱦᱟᱭ ᱢᱮ᱾ ᱢᱮᱱᱮᱫ ᱫᱚ ᱟᱭᱳᱭ ᱥᱮᱬᱟᱣ ᱟᱠᱟᱫᱤᱧᱟ, ᱡᱟᱶᱟᱭ ᱞᱟᱦᱟ ᱜᱮᱭ ᱡᱚᱢᱟ, ᱤᱱᱟᱹ ᱛᱟᱭᱚᱢ ᱦᱟᱸᱜ ᱟᱢ ᱫᱚᱢ ᱡᱚᱢᱟ᱾ ᱟᱢ ᱫᱚ ᱡᱚᱢ ᱢᱮ, ᱤᱧ ᱫᱚ ᱦᱟᱸᱜ ᱴᱷᱤᱠᱤᱧ ᱡᱚᱢ ᱜᱮᱭᱟ᱾ ᱟᱢ ᱫᱚ ᱡᱚᱢ ᱢᱮ᱾ ᱚ, ᱛᱚᱵᱮ ᱤᱧ ᱫᱚᱧ ᱡᱚᱢ ᱞᱮᱜᱮ᱾ ᱟᱨᱮ, ᱱᱚᱣᱟ ᱨᱮ ᱩᱱᱟᱹᱜ ᱵᱩᱞᱩᱝ ᱫᱚ ᱪᱮᱫᱟᱜ? ᱩᱱᱟᱹᱜ ᱮᱢ ᱠᱷᱟᱨᱟᱯ ᱟᱠᱟᱫᱟ? ᱵᱩᱞᱩᱝ ᱫᱚ ᱤᱧ ᱫᱚ ᱴᱷᱤᱠ ᱜᱤᱧ ᱮᱢ ᱟᱠᱟᱫᱟ, ᱵᱩᱡᱽ ᱠᱮᱫᱟᱢ? ᱥᱚᱵᱽᱡᱤ ᱠᱚᱢ ᱟᱠᱟᱱᱟ᱾ ᱳ ᱦᱳ ᱦᱳ ᱦᱳ, ᱥᱚᱵᱽᱡᱤ ᱠᱚᱢ ᱟᱠᱟᱱᱟ, ᱱᱚᱣᱟ ᱫᱚ ᱪᱮᱫ ᱞᱮᱠᱟᱭᱟ? ᱟᱢ ᱫᱤᱱᱟᱹᱢ ᱦᱤᱞᱳᱜ ᱜᱤᱧ ᱢᱮᱛᱟᱢᱟ, ᱥᱚᱵᱽᱡᱤ ᱟᱹᱜᱩᱭ ᱢᱮ, ᱥᱚᱵᱽᱡᱤ ᱟᱹᱜᱩᱭ ᱢᱮ, ᱵᱟᱝ, ᱫᱷᱮᱡ ᱜᱮ ᱵᱟᱝ ᱫᱷᱮᱡ ᱟᱢᱟ ᱥᱚᱵᱽᱡᱤ ᱟᱹᱜᱩ ᱫᱚ᱾ ᱥᱚᱵᱽᱡᱤ ᱟᱹᱜᱩᱭ ᱢᱮ, ᱥᱚᱵᱽᱡᱤ ᱟᱹᱜᱩᱭ ᱢᱮ, ᱦᱚᱞᱟ ᱜᱮᱛᱚᱧ ᱟᱹᱜᱩ ᱠᱮᱫᱟ᱾ ᱪᱮᱠᱟᱭᱫᱟᱢ, ᱵᱮᱨᱮᱞ ᱛᱮᱜᱮᱢ ᱡᱚᱢ ᱮᱫᱟ ᱥᱮ ᱪᱮᱫ? ᱦᱮᱸ, ᱦᱮᱸ, ᱦᱚᱞᱟᱢ ᱟᱹᱜᱩ ᱟᱠᱟᱫᱟ᱾ ᱚᱱᱟ ᱦᱚᱞᱟ ᱠᱟᱹᱴᱤᱡ ᱪᱩᱞᱩᱝ ᱮᱢ ᱟᱹᱜᱩ ᱟᱠᱟᱫᱟ, ᱚᱱᱟ ᱫᱚ ᱡᱟᱹᱱᱤᱡ ᱛᱮᱦᱮᱧ ᱦᱚᱸ ᱛᱟᱦᱮᱱ ᱛᱟᱢ ᱜᱮᱭᱟ, ᱵᱟᱝ? ᱵᱟᱯ ᱨᱮ ᱵᱟᱯ, ᱟᱫᱚ ᱚᱱᱟ ᱢᱮᱱᱛᱮ ᱩᱱᱟᱹᱜ ᱠᱷᱟᱨᱟ ᱦᱩᱭᱩᱜᱼᱟ ᱩᱛᱩ? ᱪᱤᱠᱟᱛᱮᱢ ᱡᱚᱢᱟ? ᱠᱷᱟᱨᱟ ᱵᱟᱝᱠᱷᱟᱱ ᱫᱚᱧ ᱪᱤᱠᱟᱹᱭᱟ? ᱟᱸᱡᱚᱢ ᱜᱮᱛᱚ ᱵᱟᱢ ᱟᱸᱡᱚᱢᱟ᱾ ᱵᱟᱹᱧ ᱠᱷᱟᱨᱟᱭᱟ, ᱟᱨᱚᱧ ᱠᱷᱟᱨᱟᱭᱟ ᱱᱚᱝᱠᱟ ᱜᱮ᱾ ᱦᱮᱸ, ᱦᱮᱸ, ᱧᱮᱞ ᱢᱮ ᱦᱟᱸᱜ, ᱢᱤᱫ ᱜᱟᱫᱟ ᱠᱟᱛᱮ ᱞᱟᱝ ᱟᱹᱜᱩᱣᱟᱢ ᱠᱟᱱᱟ᱾ ᱰᱟᱝᱨᱤ ᱞᱮᱠᱟ ᱞᱟᱝ ᱡᱚᱢ ᱦᱚᱪᱚᱭᱮᱫ ᱢᱮᱭᱟ, ᱧᱮᱞᱮᱫ ᱢᱮᱭᱟ ᱞᱟᱝ ᱦᱟᱸᱜ᱾ ᱦᱮᱸ, ᱦᱮᱸ, ᱧᱮᱞᱮᱫ ᱢᱮᱜᱮ ᱜᱮᱭᱟ ᱦᱟᱸᱜ, ᱪᱮᱫ ᱞᱮᱠᱟᱢ ᱟᱹᱜᱩ ᱫᱟᱲᱮᱭᱟᱜ ᱠᱟᱱᱟ ᱢᱤᱫ ᱜᱟᱫᱟ ᱠᱟᱛᱮ᱾ ᱠᱚᱧᱡᱩᱥ ᱡᱚᱛᱚ ᱜᱮ᱾ ᱦᱮᱸ, ᱦᱮᱸ, ᱧᱮᱞᱮᱧ ᱢᱮ ᱦᱟᱸᱜ, ᱥᱮᱛᱟᱜ ᱠᱷᱚᱱᱟᱜ ᱜᱮ ᱵᱚᱠᱚᱛ ᱵᱚᱠᱚᱛ ᱮ ᱫᱷᱩᱨᱟᱹᱣ ᱠᱟᱱᱟ᱾ ᱮᱸᱜᱟᱛ ᱮᱱᱟᱜ ᱜᱮ ᱵᱷᱟᱹᱜᱤ ᱜᱮ ᱵᱟᱢ ᱵᱩᱡᱟ᱾ ᱦᱮᱸ, ᱦᱮᱸ, ᱤᱧ ᱵᱚᱠᱚᱛ ᱵᱚᱠᱚᱛᱚᱜ ᱠᱟᱱᱟ ᱥᱮ ᱟᱢ? ᱛᱷᱤᱨ ᱛᱷᱤᱨ ᱛᱮ ᱞᱚᱜᱚᱱ ᱡᱚᱢ ᱦᱚᱫ ᱢᱮ ᱛᱚ, ᱱᱚᱛᱮ ᱫᱚ ᱮᱱᱟᱱ ᱠᱷᱚᱱ ᱫᱟᱠᱟᱢ ᱠᱚᱠᱚᱭ ᱠᱟᱱᱟ᱾ ᱟᱨᱮ ᱵᱟᱵᱟ, ᱴᱷᱤᱠ ᱜᱮᱭᱟ, ᱴᱷᱤᱠ ᱜᱮᱭᱟ, ᱟᱢ ᱜᱮᱢ ᱡᱤᱛᱟᱹᱣ ᱮᱱᱟ᱾ ᱥᱮᱛᱟᱜ ᱠᱷᱚᱱᱟᱜ ᱜᱮ ᱵᱚᱠᱚᱛ ᱵᱚᱠᱚᱛ ᱫᱷᱩᱨᱟᱹᱣ ᱠᱟᱱᱟ, ᱮᱸᱜᱟᱛ ᱮᱱᱟᱜ ᱜᱮ᱾